ᱪᱮᱫ ᱞᱮᱠᱟ ᱵᱟᱡᱚᱜᱼᱟ? ᱢᱮᱱ ᱛᱚᱨᱟᱭ ᱢᱮ, ᱞᱟᱛᱟᱨ ᱞᱟᱛᱟᱨ ᱛᱮ ᱯᱮ ᱫᱷᱟᱣ, ᱯᱮᱭᱟ ᱞᱟᱛᱟᱨ ᱠᱚᱢ᱾ ᱚᱱᱟ ᱯᱚᱨᱮ ᱪᱮᱛᱟᱱ ᱥᱮᱫ ᱠᱷᱚᱱ ᱢᱤᱫᱴᱟᱝ ᱨᱩᱣᱟᱹᱲᱮᱢ᱾ ᱵᱟᱭ ᱮᱢᱚᱜ ᱠᱟᱱᱟ᱾ ᱵᱟᱹᱱᱩᱜᱼᱟ᱾ ᱮᱠᱞᱟ ᱜᱮᱭᱟᱭ ᱫᱚ᱾ ᱱᱚᱣᱟ ᱫᱚ ᱴᱟᱢᱟᱠ ᱵᱟᱡᱽ ᱠᱟᱱᱟ᱾ ᱱᱚᱜᱼᱚ ᱱᱚᱝᱠᱟ ᱴᱟᱢᱟᱠ ᱫᱚᱠᱚ ᱵᱟᱡᱟ᱾ ᱢᱤᱫ ᱵᱟᱹᱴᱤ ᱦᱚᱸ ᱵᱟᱭ ᱮᱢᱚᱜ ᱠᱟᱱᱟ᱾ ᱤᱧ ᱫᱚ? ᱟᱪᱪᱷᱟ, ᱢᱤᱫ ᱵᱟᱹᱴᱤ ᱨᱮᱦᱚᱸ ᱮᱢᱟᱞᱤᱧ ᱢᱮ, ᱧᱩᱭᱟᱞᱤᱧ ᱵᱟᱨ ᱦᱚᱲ ᱛᱮ, ᱵᱟᱹᱵᱤᱱ ᱢᱮᱛᱟᱭ ᱠᱟᱱᱟ᱾ ᱜᱟᱶᱞᱟ ᱦᱟᱜ ᱠᱟᱱᱟ, ᱵᱟᱹᱵᱤᱱ ᱢᱮᱛᱟᱭ ᱠᱟᱱᱟ᱾ ᱢᱮᱛᱟᱭ ᱠᱟᱱ ᱜᱮᱭᱟ ᱞᱤᱧ, ᱢᱮᱱ ᱵᱷᱟᱜᱟ᱾ ᱥᱚᱨᱠᱟᱨ ᱯᱩᱱᱭᱟᱹ ᱚᱱᱟ ᱚᱱᱠᱟ ᱜᱮ ᱥᱮ? ᱦᱳᱭ᱾ ᱦᱮᱸ? ᱯᱮᱭᱟ ᱨᱮ ᱛᱟᱵ ᱦᱩᱭᱩᱜ ᱠᱟᱱᱟ, ᱟᱨ ᱪᱮᱛᱟᱱ ᱛᱮ ᱵᱟᱨᱭᱟ᱾ ᱚᱱᱟ ᱨᱮ ᱤᱭᱟᱹ ᱠᱟᱛᱮ ᱠᱷᱟᱱ ᱟᱨ ᱦᱤᱲᱤᱧ ᱜᱮ ᱵᱟᱭ ᱦᱤᱲᱤᱧᱚᱜᱼᱟ, ᱧᱮᱞ ᱟᱯᱮ᱾ ᱪᱮᱫ ᱨᱮ? ᱵᱟᱝ, ᱵᱟᱝ᱾ ᱵᱟᱝ, ᱱᱤᱛᱚᱜ ᱱᱟᱦᱟᱜ ᱵᱚᱱ ᱛᱟᱥᱮ ᱡᱚᱦᱚᱜ ᱵᱚᱱ ᱡᱩᱛ ᱛᱚᱨᱟᱦᱟᱜᱼᱟ᱾ ᱦᱳᱭ᱾ ᱚᱨ ᱢᱮᱥᱮ, ᱚᱨ ᱢᱮᱥᱮ᱾ ᱟᱨ ᱵᱚ ᱜᱚᱲᱚ ᱚᱨ ᱧᱚᱜ ᱢᱮ ᱟᱢ᱾ ᱢᱟᱨ᱾ ᱦᱮᱸ᱾ 460 ᱴᱟᱠᱟ ᱢᱮᱱᱟᱜᱼᱟ, 10 ᱴᱟᱠᱟ ᱨᱮᱱᱟᱜ ᱮᱢ ᱯᱟᱲᱟᱜᱼᱟ᱾ ᱴᱷᱤᱠ ᱜᱮᱭᱟ, ᱛᱟᱞᱟᱝ᱾ ᱚ, ᱟᱹᱜᱩ ᱴᱷᱤᱠ ᱟᱠᱟᱱᱟᱭᱟ᱾ ᱱᱩᱠᱩ ᱚᱲᱟᱜ ᱠᱷᱚᱱ ᱫᱚ᱾ ᱱᱤᱢ ᱠᱷᱟᱱ ᱢᱟ ᱟᱹᱰᱤ ᱴᱷᱤᱠ᱾ ᱱᱤᱢ ᱜᱮ ᱪᱮᱦᱨᱟ ᱪᱮᱦᱨᱟ᱾ ᱤᱭᱟᱹ ᱫᱚ ᱵᱟᱹᱨᱩ ᱪᱮ ᱱᱚᱨᱚᱢ ᱧᱚᱜᱼᱟ? ᱵᱟᱹᱨᱩ ᱠᱚᱲᱟ ᱜᱮ᱾ ᱵᱟᱹᱨᱩ ᱫᱚ ᱤᱭᱟᱹᱜᱼᱟ, ᱛᱟᱹᱯᱩᱜᱼᱟ᱾ ᱪᱮᱛᱟᱱ ᱜᱮ᱾ ᱤᱭᱟᱹ ᱜᱮ, ᱥᱩᱱᱩᱢ ᱜᱮ ᱞᱟᱜᱟᱣ ᱢᱮᱥᱮ᱾ ᱱᱤᱢ ᱥᱩᱱᱩᱢ ᱠᱚᱫᱚ ᱴᱷᱤᱠ ᱜᱮᱭᱟ᱾ ᱵᱟᱹᱨᱩ ᱥᱩᱱᱩᱢ ᱤᱧ ᱢᱮᱱᱟᱹᱧ ᱫᱟᱹᱲ ᱮᱜᱼᱟ ᱪᱮ? ᱫᱟᱹᱲ ᱦᱚᱪᱚ ᱠᱮᱫᱮᱭᱟ᱾ ᱚ, ᱟᱹᱰᱤ ᱡᱷᱟᱹᱞ ᱤᱧ ᱦᱟᱱᱛᱮ ᱠᱮᱜᱼᱟ᱾ ᱵᱟᱹᱵᱩ ᱠᱚᱲᱟ ᱦᱚᱸ ᱚᱱᱟ ᱤᱭᱟᱹᱛᱮ ᱵᱟᱹᱭᱥᱟᱹᱜᱼᱟ᱾ ᱵᱟᱝ, ᱴᱷᱤᱠᱚᱜᱼᱟ, ᱴᱷᱤᱠᱚᱜᱼᱟ᱾ ᱵᱚᱨᱚᱯ ᱵᱟᱞᱟ ᱠᱚ᱾ ᱭᱟ, ᱛᱮ, ᱮᱱᱟᱝ ᱠᱷᱚᱱ ᱠᱟᱹᱴᱤᱡ ᱧᱮᱞ ᱧᱚᱜ ᱞᱮᱠᱚ ᱜᱮ, ᱚ, ᱵᱚᱞᱚᱭᱮᱱᱟ ᱠᱚ᱾ ᱵᱚᱞᱚᱭᱮᱱᱟ ᱠᱚ᱾ ᱴᱷᱤᱠ᱾ ᱦᱮᱸ, ᱫᱮᱞᱟ ᱵᱚᱱ, ᱫᱮᱞᱟ ᱵᱚᱱ, ᱪᱷᱩᱴᱤ ᱞᱮᱱ ᱜᱮ᱾ ᱫᱟᱜ ᱠᱚᱵᱚᱱ ᱧᱩ ᱞᱮᱜᱮ᱾ ᱫᱟᱜ ᱠᱚᱵᱚᱱ ᱧᱩ ᱞᱮᱜᱮ᱾ ᱟᱹᱰᱤ ᱮᱱᱟᱝ ᱠᱷᱚᱱ ᱪᱷᱩᱴᱟᱹᱣ ᱫᱚ ᱱᱚᱝᱠᱟ᱾ ᱮᱱᱟᱝ ᱨᱮ ᱤᱭᱟᱹ ᱫᱚᱧ ᱤᱭᱟᱹ ᱟᱠᱟᱫ ᱛᱟᱭᱟ, ᱟᱨ ᱫᱷᱮᱭᱟᱱ ᱵᱟᱯᱮ ᱫᱷᱮᱭᱟᱱᱚᱜ ᱠᱟᱱᱟ ᱚᱱᱟᱛᱮ᱾ ᱡᱟᱭᱜᱟ ᱪᱟᱵᱟ ᱜᱚᱫ ᱠᱟᱱᱟ᱾ ᱚᱱᱟ ᱫᱚ ᱚᱱᱟ ᱱᱚᱰᱮᱱᱟᱜ ᱡᱟᱦᱟᱸ ᱛᱤᱱᱟᱹᱜ ᱦᱟᱨᱛᱟᱧ ᱥᱟᱵ ᱞᱮᱜᱼᱟ, ᱚᱱᱟ ᱫᱚ ᱱᱚᱣᱟ ᱵᱟᱵᱮᱨ ᱥᱟᱵ ᱛᱮᱜᱮ ᱪᱟᱵᱟᱭᱮᱱᱟ᱾ ᱪᱟᱵᱟ᱾ ᱢᱩᱪᱟᱹᱫ ᱫᱷᱟᱨᱟ ᱥᱮᱫ ᱥᱟᱵ ᱟᱠᱟᱫᱼᱟ, ᱰᱷᱮᱨ ᱢᱩᱪᱟᱹᱫ ᱫᱚ ᱵᱟᱝ᱾ ᱚᱱᱠᱟ ᱫᱟᱹᱲ ᱜᱚᱫ ᱠᱟᱫᱟ, ᱥᱟᱵ ᱦᱚᱸ ᱥᱟᱵ ᱟᱠᱟᱫ ᱜᱮᱭᱟ᱾ ᱟᱹᱰᱤ ᱠᱚ ᱠᱩᱥᱤᱭᱟᱜ ᱠᱟᱱᱟ, ᱠᱟᱹᱴᱤᱡ ᱥᱚᱢᱟᱱ ᱜᱮᱭᱟ ᱛᱚ᱾